ᱦᱮᱸ, ᱢᱮᱱᱫᱟᱹᱧ, ᱜᱩᱨᱩ ᱵᱟᱵᱟ, ᱟᱭᱢᱟ ᱢᱟᱱᱚᱛ ᱡᱚᱦᱟᱨ᱾ ᱟᱭᱢᱟ ᱵᱟᱰᱟᱭᱟᱜ ᱞᱮ ᱵᱟᱰᱟᱭ ᱠᱮᱫᱟ ᱱᱤᱭᱟᱹ ᱜᱨᱩᱯ ᱨᱮ ᱡᱟᱦᱟᱸᱭ ᱢᱮᱱᱟᱜ ᱞᱮ ᱜᱚᱜᱚ ᱠᱚ᱾ ᱟᱨᱦᱚᱸ ᱞᱮ, ᱢᱟᱱᱮ, ᱚᱱᱮᱠ ᱠᱤᱪᱷᱩ ᱦᱚᱭᱛᱳ ᱵᱟᱞᱮ ᱵᱟᱲᱟᱭ ᱠᱟᱱ ᱛᱟᱦᱮᱱᱚᱜᱼᱟ᱾ ᱟᱫᱚᱧ, ᱦᱮᱸ, ᱜᱚᱜᱚ ᱠᱚ ᱟᱨᱦᱚᱸᱧ ᱢᱮᱛᱟ ᱠᱚ, ᱡᱟᱦᱟᱱᱟᱜ ᱵᱟᱲᱟᱭ ᱠᱷᱟᱡ ᱞᱟᱹᱭ ᱫᱟᱲᱮ ᱜᱮᱭᱟ ᱠᱚ ᱪᱮ, ᱢᱟᱱᱮ, ᱠᱩᱞᱤ ᱫᱟᱲᱮ ᱜᱮᱭᱟ ᱠᱚ᱾ ᱦᱮᱸ, ᱢᱟ ᱟᱯᱮ ᱠᱩᱠᱞᱤ ᱫᱚᱦᱚᱭ ᱛᱟᱵᱚᱱ ᱯᱮ᱾ ᱡᱟᱦᱟᱸ ᱠᱚ ᱡᱟᱦᱟᱱᱟᱜ ᱵᱟᱲᱟᱭᱟᱜ ᱠᱷᱟᱱ ᱫᱚ, ᱵᱟᱝ ᱯᱮ ᱵᱩᱡᱷᱟᱹᱣ ᱥᱟᱹᱛ ᱟᱠᱟᱫ ᱠᱷᱟᱱ ᱫᱚ, ᱟᱵᱚ ᱚᱱᱟ ᱞᱟᱹᱜᱤᱫ ᱵᱚᱱ ᱜᱟᱞᱢᱟᱨᱟᱣ ᱠᱟᱱᱟ ᱛᱚ᱾ ᱤᱱᱴᱟᱨᱮᱠᱥᱚᱱ ᱟᱵᱚᱱ ᱟᱵᱚ, ᱦᱮᱸ, ᱠᱩᱯᱩᱞᱤ ᱨᱚᱯᱚᱲ ᱟᱵᱚᱱ, ᱛᱚᱵᱮ ᱛᱚ ᱠᱟᱛᱷᱟ ᱯᱟᱱᱛᱮᱜᱼᱟ᱾ ᱤᱧ ᱢᱟ ᱢᱤᱫᱴᱟᱝ ᱱᱚᱣᱟ ᱨᱮᱱᱟᱜ ᱢᱩᱞ ᱡᱤᱥᱴ ᱛᱮᱫ ᱤᱧ ᱞᱟᱹᱭ ᱠᱮᱫ ᱛᱟᱵᱚᱱᱟ, ᱢᱟᱱᱮ ᱱᱚᱣᱟ ᱨᱮᱱᱟᱜ ᱢᱩᱞ ᱦᱟᱸᱜ ᱛᱮᱛᱮᱫ ᱠᱟᱛᱷᱟ ᱛᱮᱫ᱾ ᱟᱨ ᱚᱱᱟ ᱦᱚᱸ ᱚᱠᱚᱭ ᱚᱠᱟ ᱞᱮᱠᱟ ᱵᱩᱡᱽ ᱠᱮᱫᱟ ᱥᱮ ᱚᱠᱟᱴᱟᱜ ᱵᱟᱯᱮ ᱵᱩᱡᱽ ᱫᱟᱲᱮᱭᱟᱫᱟ, ᱢᱟ ᱢᱤᱫᱴᱟᱝ ᱠᱩᱠᱞᱤ ᱚᱱᱠᱟᱱᱟᱜ ᱢᱚᱱᱮ ᱨᱮᱱᱟᱜ ᱤᱭᱟᱹ ᱢᱮᱱᱟᱜ ᱠᱷᱟᱱ ᱫᱚ, ᱠᱩᱠᱞᱤ ᱢᱮᱱᱟᱜ ᱠᱷᱟᱱ ᱫᱚ, ᱢᱟ ᱠᱩᱠᱞᱤ ᱫᱚᱦᱚᱭ ᱛᱟᱵᱚᱱ ᱯᱮ, ᱨᱚᱯᱚᱲᱟᱵᱚᱱ᱾ ᱦᱮᱸ, ᱵᱷᱚᱵᱟᱱᱤ ᱫᱤ, ᱢᱟ ᱞᱟᱹᱭ ᱢᱮ᱾ ᱦᱮᱸ, ᱢᱮᱱᱫᱟᱹᱧ, ᱤᱧᱟᱹᱜ ᱢᱤᱫᱴᱮᱡ ᱠᱩᱠᱞᱤ ᱛᱟᱦᱮᱸ ᱠᱟᱱᱟ ᱡᱮ ᱵᱟᱦᱟ ᱫᱚ ᱟᱵᱚ ᱫᱚ ᱢᱤᱫ ᱫᱤᱱ ᱵᱚᱱ ᱵᱟᱦᱟᱜᱼᱟ ᱥᱮ ᱵᱟᱨ ᱫᱤᱱ ᱵᱚ ᱵᱟᱦᱟᱜᱼᱟ? ᱟᱫᱚ ᱚᱠᱟ ᱢᱤᱫ ᱵᱟᱨ ᱡᱟᱭᱜᱟ ᱨᱮ ᱟᱸᱡᱚᱢ ᱟᱠᱟᱫᱟᱹᱧ ᱡᱮ ᱱᱚᱝᱠᱟ ᱵᱟᱨ ᱫᱤᱱ ᱠᱚ ᱵᱟᱦᱟᱜ ᱜᱮᱭᱟ᱾ ᱦᱮᱸ, ᱢᱤᱫᱴᱟᱝ ᱜᱷᱟᱨᱚᱸᱡᱽ ᱨᱮ ᱱᱚᱣᱟ ᱫᱚ ᱵᱟᱦᱟ ᱫᱚ ᱢᱤᱫ ᱫᱤᱱ ᱜᱮᱠᱚ ᱵᱟᱦᱟᱜᱼᱟ᱾ ᱢᱟᱱᱮ, ᱡᱟᱦᱮᱨ ᱛᱷᱟᱱ ᱨᱮ ᱵᱚᱸᱜᱟ ᱵᱩᱨᱩ ᱫᱚ ᱢᱤᱫ ᱫᱤᱱ ᱜᱮ ᱥᱩᱱᱩᱢ ᱥᱤᱸᱫᱩᱨ ᱠᱚ ᱟᱬᱜᱚᱭᱟ, ᱢᱟᱱᱮ ᱚᱱᱟ ᱵᱟᱦᱟ ᱠᱚ ᱟᱬᱜᱚᱭᱟ᱾ ᱢᱟᱱᱮ ᱩᱱᱠᱩ ᱵᱚᱸᱜᱟ ᱵᱩᱨᱩ ᱥᱩᱱᱩᱢ ᱥᱤᱸᱫᱩᱨ ᱠᱚ ᱮᱢᱟ ᱠᱚᱣᱟ ᱟᱨ ᱚᱱᱟ ᱥᱟᱨᱡᱚᱢ ᱢᱟᱛᱠᱚᱢ ᱵᱟᱦᱟ ᱠᱚ ᱮᱢᱟ ᱠᱚᱣᱟ, ᱢᱟᱱᱮ ᱵᱤᱱ ᱰᱮᱱᱴᱤᱡ ᱵᱟᱦᱟ ᱠᱚ ᱮᱢᱟ ᱠᱚᱣᱟ, ᱟᱵᱟᱨ ᱰᱮᱱᱴᱤᱡ ᱟᱹᱱᱤᱡ ᱵᱟᱦᱟ ᱠᱚ ᱮᱢᱟ ᱠᱚᱣᱟ᱾ ᱱᱚᱜᱼᱚ ᱱᱚᱣᱟ ᱵᱚᱸᱜᱟ ᱵᱩᱨᱩ ᱫᱚ ᱢᱤᱫ ᱫᱤᱱ ᱨᱮᱱᱟᱜ ᱠᱟᱱᱟ, ᱢᱮᱱᱠᱷᱟᱱ ᱱᱚᱣᱟ ᱢᱤᱫ ᱫᱤᱱ ᱨᱮᱱᱟᱜ ᱵᱚᱸᱜᱟ ᱵᱩᱨᱩ ᱞᱮᱥᱟᱲᱦᱮᱫ ᱛᱮ ᱱᱚᱣᱟ ᱫᱚ ᱯᱮ ᱢᱟᱦᱟ ᱛᱮ ᱱᱚᱣᱟ ᱵᱚᱸᱜᱟ, ᱚᱱᱟ ᱵᱩᱨᱩ ᱠᱟᱹᱢᱤ ᱫᱚ ᱟᱹᱛᱩ ᱨᱮ ᱦᱩᱭᱩᱜᱼᱟ᱾ ᱟᱨ ᱵᱚᱱ ᱜᱟᱞᱢᱟᱨᱟᱣ ᱠᱮᱫ ᱫᱚ, ᱡᱮᱢᱚᱱ ᱩᱢ ᱢᱟᱦᱟ ᱢᱮᱱᱟᱜ, ᱢᱤᱫᱴᱟᱝ ᱢᱮᱱᱟᱜᱼᱟ, ᱥᱟᱹᱨᱫᱤ ᱢᱟᱦᱟ ᱢᱮᱱᱟᱜᱼᱟ, ᱟᱨ ᱵᱟᱥᱠᱮ ᱢᱟᱦᱟ᱾ ᱯᱮ ᱢᱟᱦᱟ ᱨᱮᱱᱟᱜ ᱠᱟᱱᱟ ᱵᱟᱦᱟ ᱵᱚᱸᱜᱟ ᱵᱩᱨᱩ ᱫᱚ᱾ ᱢᱮᱱᱠᱷᱟᱱ ᱵᱟᱦᱟ ᱨᱮᱱᱟᱜ ᱢᱩᱞ ᱵᱚᱸᱜᱟ ᱵᱩᱨᱩ ᱫᱚ ᱥᱟᱹᱨᱫᱤ ᱢᱟᱦᱟ ᱦᱤᱞᱳᱜ ᱦᱩᱭᱩᱜᱼᱟ᱾ ᱵᱩᱡᱽ ᱠᱮᱫ ᱛᱟᱵᱚᱱᱟᱯᱮ? ᱦᱮᱸ, ᱟᱫᱚ ᱢᱤᱫᱴᱟᱝ ᱜᱟᱱ ᱨᱮ ᱱᱩᱠᱩ ᱡᱟᱦᱟᱸᱭ ᱠᱚ ᱱᱮᱸᱰᱟ ᱠᱟᱛᱮ ᱠᱚ ᱵᱟᱦᱟᱜᱼᱟ, ᱛᱚ ᱩᱱᱤ ᱪᱟᱸᱫᱚ ᱛᱟᱦᱮᱱ ᱵᱷᱳᱨ ᱠᱚ ᱱᱮᱸᱰᱟ ᱠᱟᱛᱮ ᱠᱚ ᱵᱟᱦᱟᱜᱼᱟ᱾ ᱪᱟᱸᱫᱚᱭ ᱰᱩᱵᱩᱡ ᱮᱱ ᱠᱷᱟᱱ ᱫᱚ ᱵᱟᱦᱟ ᱫᱚ ᱧᱩᱨ ᱮᱱᱟ, ᱟᱫᱚ ᱵᱟᱠᱚ ᱵᱟᱦᱟᱭᱟ᱾ ᱧᱩᱨ ᱵᱟᱦᱟ ᱫᱚ ᱵᱟᱵᱚᱱ ᱵᱟᱦᱟᱭᱟ᱾ ᱡᱟᱦᱟᱸᱭ ᱦᱚᱲ ᱠᱤ ᱫᱟᱨᱮ ᱨᱮ ᱢᱤᱫᱴᱟᱝ ᱵᱟᱦᱟ ᱧᱩᱨ ᱟᱠᱟᱱᱟ ᱚᱛ ᱨᱮ, ᱚᱱᱟ ᱠᱤ ᱜᱚᱜᱚ ᱦᱚᱲ ᱵᱟᱦᱟᱭᱟᱵᱚᱱ? ᱵᱟᱠᱚ ᱵᱟᱦᱟᱭᱟ᱾ ᱫᱟᱨᱮ ᱠᱷᱚᱱ ᱜᱚᱫ ᱠᱟᱛᱮ ᱚᱱᱟ ᱵᱟᱦᱟ ᱠᱚ ᱵᱟᱦᱟᱭᱟ᱾ ᱛᱟᱨ ᱢᱟᱱᱮ ᱪᱟᱸᱫᱚ, ᱱᱩᱭ ᱡᱮ ᱯᱷᱟᱹᱜᱩᱱ ᱨᱮᱱ ᱪᱟᱸᱫᱚ ᱱᱚᱜᱼᱚᱭ ᱦᱟᱸᱜ ᱮ ᱢᱩᱞᱩᱜᱚᱜ ᱠᱟᱱ ᱫᱚ, ᱱᱚᱜᱼᱚᱭ ᱦᱤᱡᱩᱜ ᱠᱟᱱᱟ ᱥᱟᱢᱟᱝ ᱨᱮ, ᱱᱩᱭ ᱫᱚ ᱦᱟᱱᱮ ᱢᱟᱜᱽ ᱨᱮᱱ ᱪᱟᱸᱫᱚ ᱜᱮ ᱯᱟᱨᱚᱢ ᱦᱮᱡ ᱠᱟᱭ ᱱᱚᱛᱮ᱾ ᱱᱚᱜᱼᱚᱭ ᱡᱮ ᱢᱩᱞᱩᱜᱚᱜ ᱠᱟᱱ ᱫᱚ, ᱚᱱᱟ ᱢᱩᱞᱩᱜ ᱪᱟᱸᱫᱚ ᱜᱮ ᱟᱵᱚᱨᱮᱱ ᱫᱚ, ᱩᱱᱤ ᱫᱚ, ᱩᱱᱤ ᱵᱟᱦᱟ ᱥᱟᱵ ᱠᱟᱛᱮ ᱚᱱᱟ ᱟᱵᱚ ᱪᱟᱸᱫᱚ ᱛᱟᱦᱮᱸ ᱛᱮᱵᱚᱱ ᱵᱟᱦᱟᱭᱟ᱾ ᱟᱫᱚ ᱱᱚᱜᱼᱚ ᱱᱟ ᱵᱟᱦᱟ ᱫᱚ ᱢᱤᱫᱴᱟᱝ ᱟᱹᱛᱩ ᱨᱮ ᱥᱟᱵᱟᱠᱚ, ᱛᱮᱦᱮᱧ ᱫᱚ ᱦᱚᱭᱛᱳ ᱱᱩᱠᱩ ᱜᱚᱴᱟ ᱠᱮᱫᱟ ᱠᱚ, ᱟᱵᱚ ᱩᱢᱩᱠ ᱫᱤᱱ ᱵᱚᱱ ᱵᱟᱦᱟᱜᱼᱟ, ᱟᱨ ᱦᱟᱸᱰᱮ ᱟᱨ ᱮᱴᱟᱜ ᱟᱹᱛᱩ ᱫᱚ ᱟᱠᱚ ᱞᱮ ᱮᱴᱟᱜ ᱫᱤᱱ ᱠᱚ ᱥᱟᱵᱟ᱾ ᱟᱵᱚ ᱫᱚ ᱱᱚᱜᱼᱚ ᱱᱚᱝᱠᱟ, ᱢᱟᱱᱮ ᱪᱟᱸᱫᱚ ᱨᱮᱱᱟᱜ ᱡᱟᱦᱟᱸ ᱵᱚᱸᱜᱟ ᱦᱩᱭᱩᱜ ᱨᱮᱦᱚᱸ, ᱪᱟᱸᱫᱚ ᱞᱮᱥᱟᱲᱦᱮᱫ ᱛᱮ, ᱢᱮᱱᱠᱷᱟᱱ ᱠᱩᱱᱟᱹᱢᱤ ᱜᱮ ᱢᱩᱞ ᱡᱳᱜᱽ ᱠᱟᱱᱟ᱾ ᱠᱩᱱᱟᱹᱢᱤ ᱞᱟᱦᱟ ᱛᱟᱭᱚᱢ ᱵᱚᱱ ᱵᱟᱦᱟᱜᱼᱟ, ᱪᱟᱸᱫᱚ ᱛᱟᱦᱮᱱ ᱵᱷᱳᱨ ᱵᱚᱱ ᱵᱟᱦᱟᱜᱼᱟ᱾ ᱛᱚ ᱢᱤᱫᱴᱟᱝ ᱜᱷᱟᱨᱚᱸᱡᱽ, ᱢᱤᱫᱴᱟᱝ ᱟᱹᱛᱩ ᱨᱮ ᱢᱤᱫᱴᱟᱝ ᱢᱟᱹᱡᱷᱤ ᱡᱟᱦᱟᱸ ᱴᱚᱴᱷᱟ ᱢᱮᱱᱟᱜ ᱫᱚ, ᱚᱱᱟ ᱟᱹᱛᱩ ᱨᱮᱫᱚ ᱢᱤᱫ ᱫᱤᱱ ᱜᱮ ᱵᱟᱦᱟ ᱦᱩᱭᱩᱜᱼᱟ, ᱢᱤᱫ ᱫᱤᱱ ᱜᱮ ᱵᱚᱸᱜᱟ ᱦᱩᱭᱩᱜᱼᱟ᱾ ᱠᱤᱱᱛᱩ ᱱᱚᱣᱟ ᱨᱮᱱᱟᱜ ᱤᱭᱟᱹ ᱫᱚ, ᱵᱮᱲᱦᱟᱭ ᱫᱚ ᱞᱟᱦᱟ ᱫᱤᱱ ᱦᱤᱞᱳᱜ ᱩᱢ ᱢᱟᱦᱟ ᱠᱟᱱᱟ, ᱟᱨ ᱫᱚᱥᱟᱨ ᱫᱚ ᱵᱟᱥᱠᱮ ᱢᱟᱦᱟ ᱠᱟᱱᱟ᱾ ᱵᱟᱥᱠᱮ ᱢᱟᱦᱟ ᱢᱟᱱᱮ ᱟᱵᱚ ᱮᱱᱦᱤᱞᱳᱜᱟᱜ ᱡᱟᱦᱟᱸ ᱵᱚᱸᱜᱟ ᱚᱲᱟᱜ ᱠᱚ ᱵᱮᱱᱟᱣ ᱞᱮᱫ ᱫᱚ ᱟᱹᱛᱩ ᱨᱮ, ᱟᱵᱚ ᱦᱟᱱᱟ ᱢᱩᱪᱟᱹᱫ ᱱᱚᱣᱟ ᱢᱩᱪᱟᱹᱫ ᱵᱟᱦᱟ ᱠᱷᱟᱱ ᱜᱮ ᱟᱵᱚ ᱫᱚ ᱚᱱᱟ ᱩᱞ ᱰᱷᱟᱹᱣᱨᱟᱹᱜ ᱵᱚᱱ ᱛᱚᱞᱟ᱾ ᱱᱟᱭᱠᱮ ᱨᱟᱪᱟᱨᱮ, ᱱᱟᱭᱠᱮᱭᱟᱜ ᱡᱟᱦᱟᱸ ᱛᱷᱟᱱ ᱢᱮᱱᱟᱜᱼᱟ, ᱚᱸᱰᱮ ᱟᱵᱚ ᱛᱷᱟᱱ ᱵᱚᱱ ᱵᱮᱱᱟᱣᱟ, ᱚᱱᱟ ᱛᱷᱟᱱ ᱠᱚ ᱵᱷᱟᱹᱲᱩᱡᱟ ᱠᱚ ᱮᱱᱦᱤᱞᱳᱜ᱾ ᱟᱨ ᱱᱚᱣᱟ ᱠᱚ ᱫᱟᱜ ᱨᱮᱠᱚ ᱵᱳᱦᱮᱞ ᱠᱟᱜᱼᱟ ᱠᱚ᱾ ᱡᱟᱦᱮᱨ ᱛᱷᱟᱱ ᱨᱮᱱᱟᱜ ᱫᱚ ᱵᱟᱠᱚ ᱚᱪᱚᱜᱟ᱾ ᱡᱟᱦᱮᱨ ᱛᱷᱟᱱ ᱨᱮᱫᱚ ᱟᱵᱚ ᱫᱚ ᱢᱚᱴᱮ, ᱟᱵᱚ ᱥᱮᱨᱢᱟ ᱨᱮ ᱢᱚᱴᱮ ᱢᱤᱫ ᱫᱷᱟᱣ ᱜᱮᱵᱚᱱ ᱪᱟᱞᱟᱜᱼᱟ᱾ ᱩᱢᱩᱜ ᱟᱵᱚᱱ ᱛᱚᱵᱮ ᱵᱚᱱ ᱪᱟᱞᱟᱜᱼᱟ᱾ ᱩᱱᱟᱹᱜ ᱯᱚᱵᱤᱛᱨᱚᱣᱟ ᱱᱚᱣᱟ ᱫᱚ᱾ ᱛᱟᱦᱞᱮ ᱩᱢ ᱦᱤᱞᱳᱜ ᱚᱸᱰᱮ ᱵᱚᱱ ᱪᱟᱞᱟᱜᱼᱟ, ᱩᱢ ᱠᱟᱛᱮ ᱵᱚᱱ ᱪᱟᱞᱟᱜᱼᱟ᱾ ᱛᱟᱦᱞᱮ ᱚᱱᱟ ᱠᱚ ᱵᱚᱸᱜᱟ ᱦᱩᱭᱱᱟ᱾ ᱵᱟᱥᱠᱮ ᱦᱤᱞᱳᱜ ᱫᱚ ᱱᱚᱣᱟ ᱠᱚ ᱵᱳᱦᱮᱞ ᱠᱟᱛᱮ ᱟᱨ ᱟᱵᱚ ᱱᱩᱠᱩ ᱡᱟᱦᱟᱸᱭ ᱟᱯᱟᱱ ᱟᱹᱯᱤᱱ ᱜᱷᱟᱨᱚᱸᱡᱽ ᱨᱮᱱ ᱟᱵᱚᱨᱮᱱ ᱦᱟᱯᱲᱟᱢ ᱠᱚ ᱢᱮᱱᱟᱜ ᱠᱚᱫᱚ, ᱟᱵᱚᱨᱮᱱ ᱵᱚᱸᱜᱟ ᱵᱩᱨᱩ ᱢᱮᱱᱟᱜ ᱠᱚᱫᱚ, ᱱᱩᱠᱩ ᱚᱱᱮ ᱞᱚᱴᱟ ᱛᱮ ᱫᱟᱜ ᱟᱹᱜᱩ ᱠᱟᱛᱮ ᱱᱩᱠᱩ ᱵᱷᱤᱛᱟᱹᱨ ᱨᱮ ᱫᱟᱜ ᱠᱚ ᱦᱟᱹᱨᱤᱡ ᱟᱠᱚᱣᱟ᱾ ᱡᱮ ᱱᱚᱜᱼᱚᱭ ᱵᱟᱦᱟ ᱧᱩᱛᱩᱢ ᱛᱮ, ᱟᱨ ᱡᱟᱦᱟᱸᱭ ᱠᱚ ᱱᱮᱢᱟᱪᱟᱨ ᱠᱟᱛᱮ ᱦᱟᱺᱰᱤ ᱠᱚ ᱫᱚᱦᱚ ᱟᱠᱟᱫ ᱫᱚ, ᱱᱩᱠᱩ ᱫᱚ ᱦᱟᱯᱲᱟᱢ ᱠᱚ, ᱱᱩᱠᱩ ᱦᱟᱯᱲᱟᱢ ᱠᱚ ᱦᱟᱺᱰᱤ ᱠᱚ ᱪᱚᱰᱚᱨ ᱟᱠᱚᱣᱟ, ᱦᱤᱨᱤᱡ ᱟᱠᱚᱣᱟ ᱠᱚ᱾ ᱛᱟᱦᱞᱮ ᱚᱱᱮ ᱫᱚ ᱟᱨ ᱱᱟᱭᱠᱮ ᱨᱟᱪᱟ ᱨᱮ ᱥᱮᱱ ᱠᱟᱛᱮ ᱵᱟᱥᱠᱮ ᱦᱤᱞᱳᱜ ᱨᱮᱱᱟᱜ ᱢᱤᱫᱴᱟᱝ ᱵᱤᱥᱮᱥᱚᱛᱛᱚ ᱱᱚᱣᱟ ᱠᱟᱱᱟ, ᱥᱟᱱᱟᱢ ᱦᱚᱲ ᱡᱟᱸᱜᱟ ᱠᱚ ᱟᱹᱨᱩᱵᱚᱜᱼᱟ᱾ ᱡᱟᱸᱜᱟ ᱢᱟᱱᱮ ᱱᱩᱠᱩ ᱟᱠᱚ ᱟᱹᱛᱩ ᱨᱮᱱ ᱚᱱᱠᱟᱱ ᱠᱩᱲᱤ ᱜᱤᱫᱽᱨᱟᱹ ᱥᱮ ᱰᱟᱺᱜᱩᱣᱟᱹ ᱠᱩᱲᱤ ᱜᱤᱫᱽᱨᱟᱹ ᱠᱚᱛᱮ, ᱵᱟᱹᱦᱩᱣᱟᱱ ᱠᱚᱦᱚᱸ ᱠᱚ ᱜᱟᱱᱚᱜᱼᱟ, ᱢᱟᱱᱮ ᱡᱟᱶᱟᱭᱟᱱ ᱠᱚᱦᱚᱸ ᱠᱚ ᱜᱟᱱᱚᱜᱼᱟ, ᱵᱟᱹᱦᱩᱲᱤᱭᱟᱹ ᱠᱟᱱᱟᱭ ᱩᱱᱤ ᱦᱚᱸᱭ ᱜᱟᱱᱚᱜᱼᱟ᱾ ᱱᱩᱠᱩ ᱱᱟᱭᱠᱮ, ᱱᱟᱭᱠᱮ ᱮᱨᱟ, ᱢᱟᱹᱡᱷᱤ, ᱢᱟᱹᱡᱷᱤ ᱮᱨᱟ, ᱟᱵᱟᱨ ᱜᱚᱰᱮᱛ, ᱜᱚᱰᱮᱛ ᱮᱨᱟ, ᱥᱮ ᱱᱩᱠᱩ ᱡᱟᱦᱟᱸᱭ ᱠᱷᱟᱢ ᱠᱷᱩᱱᱴᱤ, ᱱᱩᱠᱩ ᱥᱟᱱᱟᱢ ᱦᱚᱲ ᱱᱩᱠᱩᱣᱟᱜ ᱡᱟᱸᱜᱟ ᱟᱹᱨᱩᱵ ᱠᱚ ᱦᱩᱭᱩᱜᱼᱟ᱾ ᱡᱟᱸᱜᱟ ᱟᱹᱨᱩᱵ ᱠᱚ ᱦᱩᱭᱩᱜᱼᱟ᱾ ᱛᱟᱨᱯᱚᱨᱮ ᱟᱵᱚ ᱢᱤᱫ ᱥᱚᱸᱜᱮ ᱛᱮ ᱦᱩᱰᱤᱧ ᱢᱟᱨᱟᱝ ᱠᱚ ᱢᱮᱱᱟᱜᱼᱟ, ᱟᱵᱚ ᱦᱚᱭᱛᱳ ᱢᱤᱫ ᱥᱚᱸᱜᱮ ᱛᱮᱵᱚᱱ ᱮᱱᱮᱡ ᱥᱮᱨᱮᱧ ᱟᱠᱟᱫᱟ, ᱵᱟᱦᱧᱟᱨᱤᱭᱟ ᱡᱚᱯᱚᱴᱮᱫ ᱦᱩᱭ ᱠᱟᱱᱟ ᱵᱚᱸᱜᱟ ᱠᱟᱹᱢᱤ ᱥᱮᱱ ᱠᱟᱛᱮ, ᱟᱡᱽᱱᱟᱨᱤᱭᱟ ᱡᱚᱯᱚᱴᱮᱫ ᱦᱩᱭ ᱠᱟᱱᱟ, ᱢᱤᱫ ᱥᱚᱸᱜᱮ ᱛᱮᱵᱚᱱ ᱥᱟᱵ ᱟᱠᱟᱱᱟ, ᱡᱚᱯᱚᱴᱮᱫ ᱫᱚ ᱦᱩᱭᱩᱜ ᱜᱮᱭᱟ᱾ ᱛᱟᱦᱞᱮ ᱟᱵᱚ ᱱᱚᱣᱟ, ᱚᱱᱟ ᱡᱚᱯᱚᱴᱮᱫ ᱦᱩᱭ ᱠᱟᱱ ᱠᱷᱟᱱ ᱟᱵᱚ ᱫᱚ ᱵᱟᱦᱧᱟᱨ ᱨᱮᱵᱚᱱ ᱡᱚᱴᱮᱫ, ᱵᱟᱵᱚᱱ ᱡᱚᱴᱮᱫᱚᱜᱼᱟ᱾ ᱡᱚᱴᱮᱫ ᱞᱮᱠᱷᱟᱱ ᱪᱮᱫ ᱵᱚᱱ ᱪᱤᱠᱟᱹᱭᱟ? ᱫᱟᱜ ᱵᱚᱱ ᱫᱩᱞ ᱫᱚᱦᱲᱟᱭᱟ᱾ ᱛᱟᱦᱞᱮ ᱱᱚᱜᱼᱚᱭ ᱡᱚᱠᱷᱚᱱ ᱮᱱᱦᱤᱞᱳᱜ ᱫᱚ ᱢᱟᱨᱟᱝ ᱠᱚᱫᱚ ᱩᱱᱤ ᱦᱩᱰᱤᱧ ᱫᱚ ᱤᱭᱟᱹᱨᱮ, ᱵᱚᱦᱚᱜ ᱨᱮ ᱫᱟᱜ ᱮ ᱫᱩᱞᱮᱭᱟ ᱞᱚᱴᱟ ᱛᱮ, ᱟᱨ ᱩᱱᱤ ᱫᱚ ᱡᱟᱸᱜᱟ ᱨᱮ ᱫᱟᱜ ᱮ ᱫᱩᱞᱮᱭᱟ ᱞᱚᱴᱟ ᱛᱮ, ᱚᱱᱟ ᱵᱟᱨ ᱡᱟᱸᱜᱟ ᱨᱮ ᱚᱱᱠᱟ ᱫᱟᱜ ᱮ ᱫᱩᱞᱮᱭᱟ᱾ ᱛᱚ ᱚᱱᱠᱟ ᱞᱮᱠᱟᱛᱮ ᱟᱵᱚ ᱚᱱᱟ ᱮᱱᱦᱤᱞᱳᱜ ᱫᱟᱜ ᱵᱚᱱ ᱫᱩᱯᱩᱞᱟ, ᱮᱱᱦᱤᱞᱳᱜ ᱞᱚᱥᱚᱫ ᱵᱟᱵᱚᱱ ᱚᱡᱚᱜᱟ, ᱨᱚᱝ ᱵᱟᱵᱚᱱ ᱮᱱᱮᱡᱟ᱾ ᱮᱱᱦᱤᱞᱳᱜ ᱡᱩᱫᱤ ᱨᱚᱝ ᱵᱚᱱ, ᱟᱵᱚ ᱨᱚᱝ ᱢᱟ ᱥᱤᱸᱫᱩᱨ ᱠᱟᱱ ᱛᱟᱵᱚᱱ, ᱟᱨᱟᱜ ᱨᱚᱝ ᱜᱮ ᱥᱤᱸᱫᱩᱨ ᱠᱟᱱᱟ᱾ ᱟᱵᱚ ᱢᱤᱫᱴᱟᱝ ᱥᱤᱸᱫᱩᱨ ᱫᱷᱩᱲᱤ ᱡᱟᱦᱟᱸ ᱚᱡᱚᱜ ᱟᱭ ᱠᱷᱟᱱ, ᱨᱚᱝ ᱮᱢᱟᱭ ᱠᱷᱟᱱ ᱤᱛᱩᱫᱚᱜᱼᱟᱭ᱾ ᱛᱟᱦᱞᱮ ᱟᱵᱚ ᱱᱚᱣᱟ ᱥᱚᱢᱟᱡᱽ ᱨᱮ ᱵᱟᱝ ᱪᱚᱞ ᱵᱟᱝ ᱠᱟᱱ ᱛᱟᱵᱚᱱᱟ᱾ ᱫᱤᱠᱩ ᱧᱮᱞᱛᱮ, ᱦᱤᱱᱫᱩ ᱫᱤᱠᱩᱣᱟᱜ ᱧᱮᱞᱛᱮ ᱟᱹᱰᱤ ᱦᱚᱲ ᱦᱳᱞᱤ ᱠᱚ ᱮᱱᱮᱡ ᱠᱟᱱᱟ, ᱵᱟᱵᱚᱱ ᱮᱱᱮᱡᱼᱟ᱾ ᱟᱵᱚ ᱫᱚ ᱚᱱᱠᱟ ᱨᱚᱝ ᱱᱤᱭᱮ ᱫᱚ, ᱥᱤᱸᱫᱩᱨ ᱱᱤᱭᱮ ᱫᱚ ᱵᱟᱵᱚᱱ ᱠᱷᱮᱞᱟ᱾ ᱩᱱᱠᱩ ᱮᱴᱟᱜ ᱡᱟᱹᱛᱤ ᱠᱚᱫᱚ, ᱦᱤᱱᱫᱩ ᱠᱚᱫᱚ ᱩᱱᱠᱩᱣᱟᱜ ᱥᱤᱸᱫᱩᱨ ᱠᱷᱮᱞᱟ ᱢᱮᱱᱟᱜᱼᱟ, ᱟᱵᱚᱣᱟᱜ ᱠᱤ ᱢᱮᱱᱟᱜᱼᱟ? ᱵᱟᱹᱱᱩᱜᱼᱟ᱾ ᱟᱵᱚ ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱡᱩᱫᱤ ᱨᱚᱝ ᱮ, ᱚᱱᱟ ᱟᱹᱵᱤᱨ ᱮ ᱦᱚᱨᱚᱜ ᱟᱫᱮ ᱠᱷᱟᱱ ᱤᱛᱩᱫᱚᱜᱼᱟᱭ ᱱᱩᱭ᱾ ᱮᱠᱫᱚᱢ ᱠᱟᱹᱭᱡᱟᱹ ᱦᱩᱭ ᱜᱚᱫᱚᱜᱼᱟ, ᱮᱠᱫᱚᱢ ᱛᱟᱯᱟᱢ ᱦᱩᱭ ᱜᱚᱫᱚᱜᱼᱟ᱾ ᱟᱫᱚ ᱚᱱᱟ ᱞᱮᱠᱟᱛᱮ ᱟᱵᱚ ᱱᱚᱣᱟ ᱵᱟᱥᱠᱮ ᱦᱤᱞᱳᱜ ᱚᱱᱮ ᱚᱱᱟ ᱢᱟᱦᱟᱛᱛᱚ ᱠᱟᱱᱟ᱾ ᱟᱨ ᱩᱢ ᱦᱤᱞᱳᱜ ᱠᱟᱛᱷᱟ ᱫᱚᱵᱚᱱ ᱞᱟᱹᱭ ᱠᱮᱫᱟ, ᱟᱨ ᱡᱮ ᱦᱤᱞᱳᱜ ᱢᱩᱞ ᱵᱚᱸᱜᱟ ᱵᱩᱨᱩ ᱨᱮᱱᱟᱜ ᱠᱟᱛᱷᱟ ᱵᱚᱱ ᱠᱷᱟᱴᱚ ᱢᱟᱪᱷᱟ ᱛᱮᱵᱚᱱ ᱞᱟᱹᱭ ᱠᱮᱫᱟ᱾ ᱛᱚ ᱚᱱᱟ ᱞᱮᱠᱟᱛᱮ ᱱᱚᱣᱟ ᱟᱵᱚ ᱫᱚ ᱢᱤᱫ ᱫᱤᱱ ᱜᱮᱵᱚᱱ ᱵᱟᱦᱟ ᱟᱵᱚᱱ, ᱢᱤᱫ ᱫᱤᱱ ᱜᱮᱵᱚᱱ ᱵᱚᱸᱜᱟᱭᱟ, ᱢᱟᱱᱮ ᱮᱱᱦᱤᱞᱳᱜ ᱜᱮ ᱵᱟᱦᱟ ᱵᱚᱱ ᱟᱛᱟᱝᱟ, ᱱᱚᱜᱼᱚ ᱱᱚᱣᱟ ᱠᱟᱛᱷᱟ᱾ ᱟᱭᱢᱟ ᱟᱭᱢᱟ ᱥᱟᱨᱦᱟᱣ᱾ ᱟᱭᱢᱟ ᱠᱤᱪᱷᱩ ᱵᱟᱝᱞᱮ ᱵᱟᱲᱟᱭ ᱠᱟᱱ ᱛᱟᱦᱮᱱᱟ᱾ ᱦᱮᱸ᱾